ᱜᱟᱹᱲᱤ ᱟᱭᱳ, ᱟᱢ ᱫᱚ ᱪᱮᱫ ᱨᱮᱸᱜᱮᱡᱮᱫ ᱢᱮᱭᱟ? ᱫᱟᱜ ᱛᱮᱛᱟᱝᱮᱫ ᱢᱮᱭᱟ? ᱢᱟ, ᱧᱩ ᱠᱟᱛᱮᱱ ᱱᱚᱛᱮ ᱤᱧ ᱥᱮᱫ ᱦᱤᱡᱩᱜ ᱢᱮ᱾ ᱟᱨ ᱱᱚᱜᱼᱚᱭ ᱤᱧ ᱵᱤᱥᱠᱩᱴ ᱤᱧ ᱮᱢᱟᱢᱟ᱾ ᱱᱮ ᱟᱨ ᱢᱤᱫᱴᱟᱜ, ᱱᱚᱣᱟ ᱦᱚᱸ ᱥᱟᱵ ᱢᱮ᱾ ᱱᱮ ᱜᱟᱹᱲᱤ ᱟᱭᱳ, ᱪᱮᱫ ᱵᱟᱢ ᱥᱟᱵᱟ? ᱢᱤᱫᱴᱟᱝ ᱵᱤᱥᱠᱩᱴ ᱛᱮ ᱞᱟᱡ ᱛᱟᱢ ᱵᱤᱜᱼᱟ? ᱱᱮ, ᱟᱞᱚᱢ ᱨᱟᱹᱜᱤᱜᱼᱟ, ᱱᱮ ᱥᱟᱵ ᱢᱮ᱾ ᱡᱚᱢ ᱢᱮ ᱢᱚᱱ ᱠᱩᱥᱤ, ᱟᱨ ᱚᱱᱟ ᱫᱟᱜ ᱧᱩ ᱠᱟᱛᱮᱫ ᱟᱢ ᱫᱚ ᱡᱟᱹᱯᱤᱫ ᱡᱚᱝ ᱢᱮ᱾ ᱛᱚ, ᱧᱮᱞ ᱠᱮᱫᱮᱭᱟ ᱯᱮ ᱥᱟᱱᱟᱢ ᱵᱚᱭᱦᱟ ᱠᱚ, ᱟᱨ ᱱᱩᱭ ᱫᱚ ᱜᱟᱹᱲᱤ ᱟᱭᱳ ᱠᱟᱱᱟᱭ᱾ ᱟᱨ ᱛᱮᱦᱮᱧ ᱟᱹᱰᱤ ᱨᱮᱸᱜᱮᱡ ᱛᱮ ᱛᱟᱦᱮᱸ ᱠᱟᱱᱟᱭ᱾ ᱤᱧ ᱡᱮᱛᱮ ᱵᱮᱲᱮ ᱜᱟᱹᱰᱤᱧ ᱛᱤᱸᱜᱩ ᱠᱮᱜᱼᱟ, ᱤᱧᱟᱹᱜ ᱜᱟᱹᱰᱤ ᱨᱮ ᱦᱮᱡ ᱮᱱᱟᱭ ᱟᱨ ᱤᱧ ᱜᱮ ᱫᱮᱭᱟ ᱨᱮ ᱥᱟᱵ ᱠᱟᱛᱮᱱᱮ ᱯᱟᱞᱮᱱᱮ ᱠᱚᱭᱤᱧ ᱠᱟᱱ ᱛᱟᱦᱮᱸᱫ᱾ ᱟᱫᱚᱧ ᱮᱢᱟᱫ ᱫᱮᱭᱟ ᱡᱮᱛᱮ ᱵᱮᱲᱮ, ᱟᱹᱰᱤ ᱠᱩᱥᱤᱭᱮᱱᱟᱭ ᱟᱨ ᱫᱩᱲᱩᱵ ᱠᱟᱛᱮᱫ ᱟᱹᱰᱤ ᱡᱳᱨᱮ ᱡᱚᱢ ᱠᱮᱜᱼᱟ᱾ ᱛᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱯᱮ ᱞᱟᱹᱭᱟᱹᱧᱟ᱾ ᱟᱨ ᱱᱚᱝᱠᱟ ᱜᱮ ᱡᱩᱫᱤ ᱟᱵᱚ ᱵᱤᱨ ᱨᱮᱱ ᱡᱤᱵᱚ ᱡᱚᱱᱛᱩ ᱠᱚ ᱢᱮᱱᱟᱜ ᱠᱚᱣᱟ, ᱮᱱᱠᱷᱟᱱ ᱡᱚᱢᱟᱜ ᱧᱩᱣᱟᱜ ᱠᱚ ᱛᱟᱵᱚᱱ ᱱᱚᱝᱠᱟ ᱜᱮ ᱮᱢᱟ ᱠᱚᱯᱮ ᱟᱨ ᱱᱚᱝᱠᱟ ᱜᱮ ᱥᱟᱦᱟᱡᱽᱡᱚ ᱠᱚᱯᱮ᱾